ᱚᱠᱚᱭ? ᱨᱳᱢᱮᱱ? ᱤᱧ ᱫᱚ ᱩᱨᱢᱤᱧ ᱞᱟᱹᱭᱮᱜᱼᱟ᱾ ᱟᱪᱪᱷᱟ ᱵᱟᱵᱟ, ᱤᱧ ᱜᱟᱹᱰᱤᱧ ᱤᱫᱤᱭᱮᱭᱟ ᱛᱚ᱾ ᱟᱨ ᱟᱯᱮ ᱡᱷᱚᱛᱚ ᱦᱚᱲ ᱯᱮ ᱦᱤᱡᱩᱜᱼᱟ ᱤᱧ ᱴᱷᱮᱱ᱾ ᱦᱚᱸ, ᱦᱚᱸ, ᱤᱧ ᱫᱚ ᱮᱠᱫᱚᱢ ᱤᱧ ᱥᱚᱡᱽ ᱟᱠᱟᱱᱟ᱾ ᱚ ᱦᱚᱸ, ᱱᱤᱛᱚᱜ ᱤᱧ ᱪᱟᱞᱟᱜ ᱠᱟᱱᱟ ᱛᱚ᱾ Okay, okay, bye, see you. किसको चाहिए बाबूजी? ᱫᱤᱫᱤᱢᱩᱱᱤ ᱪᱟᱞᱟᱣ ᱠᱟᱛᱮ ᱢᱮᱛᱟᱭ ᱢᱮ, ᱨᱚᱢᱮᱱ ᱟᱨ ᱚᱡᱚᱭ ᱛᱟᱹᱠᱤᱱ ᱦᱮᱡ ᱟᱠᱟᱱᱟ᱾ ᱡᱤ᱾ ᱟᱸᱡᱚᱢ ᱢᱮ ᱨᱚᱡᱚᱛ᱾ ᱩᱨᱢᱤ ᱡᱩᱫᱤ ᱠᱩᱞᱤ ᱢᱮᱭᱟ ᱱᱤᱛᱟ ᱛᱟᱠᱚ ᱠᱚ ᱚᱠᱟᱭᱮᱱᱟ, ᱢᱮᱱᱠᱷᱟᱱᱮᱢ ᱞᱟᱹᱭᱟ ᱩᱱᱠᱩ ᱫᱚᱠᱚ ᱪᱟᱞᱟᱣᱮᱱᱟ᱾ ᱴᱷᱤᱠ ᱜᱮᱭᱟ᱾ ᱤᱧ ᱢᱟᱧ ᱞᱟᱹᱭ ᱠᱟᱫᱮ ᱯᱤᱠᱱᱤᱠ ᱟᱵᱚᱱ᱾ ᱟᱹᱰᱤ ᱜᱟᱱ ᱞᱟᱹᱭ ᱠᱟᱛᱮ ᱤᱧ ᱨᱮᱵᱮᱱ ᱦᱚᱪᱚ ᱟᱠᱟᱫᱮᱭᱟ᱾ ᱤᱧ ᱱᱚᱣᱟ ᱦᱚᱧ ᱵᱟᱲᱟᱭᱟ ᱩᱨᱢᱤ ᱩᱱᱟᱹᱜ ᱵᱟᱭ ᱠᱩᱥᱤ ᱥᱟᱹᱵᱤᱫᱟᱹᱧ ᱜᱮᱭᱟ, ᱛᱚᱵᱮ ᱱᱤᱛᱟ ᱛᱟᱠᱚ ᱦᱤᱡᱩᱜ ᱠᱷᱟᱹᱛᱤᱨ ᱮ ᱨᱮᱵᱮᱱ ᱟᱠᱟᱱᱟ᱾ ᱩᱨᱢᱤ ᱥᱟᱶ ᱮᱱᱡᱚᱭ ᱞᱟᱹᱜᱤᱫ ᱛᱮ ᱡᱟᱦᱟᱸ ᱡᱟᱞᱟᱢᱤᱧ ᱚᱰᱟᱣ ᱟᱠᱟᱫᱼᱟ, ᱡᱟᱹᱱᱤᱡ ᱠᱷᱟᱱ ᱱᱤᱭᱟᱹ ᱡᱚᱠᱷᱟ ᱫᱚ ᱵᱟᱭ ᱯᱩᱪᱩᱡᱚᱜᱼᱟ᱾ ᱠᱟᱨ ᱥᱮ ᱟᱢᱨᱟ ᱪᱟᱱᱥ ᱵᱟᱹᱧ ᱧᱟᱢ ᱟᱠᱟᱫᱼᱟ᱾ This is the last chance. ᱱᱤᱭᱟᱹ ᱫᱷᱟᱣ ᱡᱩᱫᱤ ᱡᱟᱦᱟᱸ ᱞᱮᱠᱟᱨᱤᱧ ᱯᱩᱪᱩᱡ ᱮᱭᱟ, ᱥᱟᱨᱟ ᱡᱤᱵᱚᱱ ᱮᱱᱡᱚᱭ ᱞᱟᱹᱜᱤᱫ ᱫᱟᱣ ᱟᱫᱚ ᱵᱟᱢ ᱧᱟᱢᱟ᱾ ᱚᱠᱟ ᱛᱮᱵᱤᱱ ᱪᱟᱞᱟᱜ ᱠᱟᱱᱟ? ᱢᱟᱱᱮ? ᱢᱟᱱᱮ ᱟᱹᱞᱤᱧ ᱵᱟᱲᱟᱭ ᱥᱟᱱᱟᱭᱮᱫ ᱞᱤᱧᱟ ᱚᱠᱟ ᱛᱮᱵᱤᱱ ᱪᱟᱞᱟᱜ ᱠᱟᱱᱟ? ᱧᱮᱞ ᱢᱮ, ᱤᱧᱟᱹᱜ ᱯᱟᱨᱥᱚᱱᱟᱞ ᱵᱮᱯᱟᱨ ᱨᱮ ᱛᱤᱢ ᱜᱷᱟᱞᱟᱣ ᱢᱮᱱᱠᱷᱟᱱ ᱟᱢ ᱫᱚ ᱫᱟᱨᱚᱱ ᱦᱚᱦᱚ ᱠᱟᱛᱮ ᱞᱟᱜᱟ ᱩᱰᱩᱠ ᱦᱚᱪᱚ ᱢᱮᱭᱟ᱾ ᱧᱮᱞ ᱵᱤᱱ, ᱟᱹᱞᱤᱧ ᱞᱟᱹᱭ ᱥᱟᱱᱟᱭᱮᱫ ᱞᱤᱧᱟ, ᱟᱹᱵᱤᱱ ᱡᱟᱦᱟᱸ ᱥᱟᱞᱟᱜ ᱵᱤᱱ ᱪᱟᱞᱟᱜ ᱠᱟᱱᱟ, ᱩᱱᱠᱩ ᱥᱟᱞᱟᱜ ᱵᱟᱵᱤᱱ ᱪᱟᱞᱟᱣ ᱞᱮᱱᱠᱷᱟᱱ ᱜᱮ ᱯᱟᱞᱮ ᱱᱟᱯᱟᱭ ᱠᱚᱜᱼᱟ᱾ ᱟᱢᱮᱢ ᱪᱟᱞᱟᱜᱼᱟ ᱱᱚᱰᱮ ᱠᱷᱚᱱᱟᱜ? ᱤᱰᱤᱭᱮᱴ᱾ ᱫᱮᱞᱟ᱾ ᱫᱮᱞᱟ᱾ ᱪᱮᱫ ᱵᱮᱯᱟᱨ? ᱟᱢ ᱢᱟᱢ ᱞᱟᱹᱭ ᱠᱮᱜᱼᱟ ᱯᱤᱠᱱᱤᱠ᱾ ᱱᱚᱰᱮ ᱢᱟ ᱚᱠᱚᱭ ᱦᱚᱸ ᱵᱟᱹᱧ ᱧᱮᱞ ᱧᱟᱢᱮᱫ ᱠᱚᱣᱟ᱾ ᱱᱤᱛᱟ, ᱩᱱᱠᱩ ᱫᱚᱠᱚ ᱚᱠᱟᱭᱮᱱᱟ? ᱩᱱᱠᱩ ᱚᱠᱟ ᱠᱚᱨᱮ ᱠᱚ ᱫᱟᱬᱟ ᱵᱟᱲᱟᱭ ᱠᱟᱱᱟ᱾ ᱱᱤᱛ ᱜᱮ ᱦᱟᱸᱜ ᱠᱚ ᱦᱤᱡᱩᱜᱼᱟ᱾ ᱫᱩᱲᱩᱵ ᱢᱮᱥᱮ, ᱫᱩᱲᱩᱵ ᱢᱮ᱾ ᱡᱟ, ᱥᱤᱜᱟᱨᱮᱴ ᱯᱮᱠᱮᱴ ᱫᱚ ᱢᱚᱱᱮ ᱦᱚᱭ ᱜᱟᱹᱰᱤ ᱨᱮᱜᱤᱧ ᱵᱟᱹᱜᱤ ᱟᱠᱟᱫᱼᱟ᱾ ᱦᱟᱯᱮᱧ ᱟᱹᱜᱩ ᱞᱮᱜᱮ᱾ ᱢᱟ ᱫᱩᱲᱩᱵ ᱢᱮ᱾ ᱫᱮᱞᱟ᱾ ᱵᱟᱲᱟᱭᱟᱢ ᱨᱳᱢᱮᱱ, ᱱᱤᱛᱟ ᱥᱮ ᱟᱢᱟᱜ ᱢᱮᱫ ᱥᱮ ᱚᱠᱟ ᱞᱮᱠᱟᱱ ᱜᱮᱪᱚᱝ᱾ ᱢᱟᱡᱷᱮ ᱢᱟᱡᱷᱮ ᱟᱹᱰᱤ ᱚᱪᱤᱱᱦᱟᱹᱯ ᱜᱤᱧ ᱢᱚᱱᱮ ᱜᱚᱫᱟ᱾ I love you, ᱩᱨᱢᱤ᱾ ᱠᱷᱟᱹᱞᱤ ᱟᱢ ᱟᱨ ᱤᱧ ᱜᱮ, ᱚᱠᱚᱭ ᱵᱟᱠᱚ ᱧᱮᱞᱟ᱾ ᱫᱮᱞᱟ ᱦᱤᱡᱩᱜ ᱢᱮ, ᱚᱠᱚᱭ ᱵᱟᱠᱚ ᱧᱮᱞᱟ ᱱᱤᱛᱚᱜ ᱫᱚ᱾ ᱩᱨᱢᱤ, ᱩᱨᱢᱤ, ᱩᱨᱢᱤ᱾ ᱦᱟᱣᱟ ᱡᱚᱢ ᱞᱟᱹᱜᱤᱫ ᱢᱟ ᱵᱮᱥ ᱵᱷᱟᱹᱜᱤ ᱜᱟᱛᱮ ᱵᱤᱱ ᱡᱚᱴᱟᱣ ᱠᱟᱣᱱᱟ᱾ ᱱᱚᱜᱼᱚᱭ ᱛᱚ ᱟᱯᱮᱭᱟᱜ ᱥᱮᱪᱮᱫ, ᱥᱤᱠᱷᱱᱟᱹᱛ, ᱠᱤᱥᱟᱹᱬ ᱦᱚᱲᱟᱜ ᱟᱥᱚᱞ ᱪᱮᱦᱨᱟ᱾ ᱡᱩᱞᱩᱜ ᱞᱮᱠᱟᱱ ᱢᱮᱫ ᱨᱮ ᱟᱨᱦᱚᱸ ᱢᱮᱫ ᱫᱟᱜ ᱦᱚᱸ ᱡᱚᱨᱚᱜ ᱜᱮᱧ ᱧᱮᱞᱮᱜᱼᱟ᱾ ᱦᱮᱱᱟᱝ ᱢᱟᱱᱟ ᱠᱟᱛᱷᱟ ᱵᱤᱱ ᱟᱸᱡᱚᱢ ᱞᱮᱠᱷᱟᱱ ᱱᱚᱝᱠᱟᱱ ᱚᱜᱷᱚᱴᱚᱱ ᱫᱚ ᱵᱟᱝ ᱜᱷᱚᱴᱟᱣ ᱠᱚᱜᱼᱟ ᱡᱟᱹᱱᱤᱡ᱾ ᱪᱚᱞᱚ, ᱦᱤᱡᱩᱜ ᱵᱤᱱ᱾ ᱦᱤᱡᱩᱜ ᱵᱤᱱ, ᱱᱚᱛᱮ ᱦᱤᱡᱩᱜ ᱵᱤᱱ᱾ ᱟᱸᱡᱚᱢ ᱵᱤᱱ, ᱛᱮᱦᱮᱧ ᱠᱷᱚᱱ ᱟᱹᱵᱤᱱ ᱦᱟᱱᱟ ᱚᱲᱟᱜ ᱨᱮᱵᱤᱱ ᱡᱟᱹᱯᱤᱫᱟ, ᱵᱩᱡᱷᱟᱹᱣ ᱠᱮᱜᱼᱟ ᱵᱤᱱ? ᱜᱚ ᱢᱟᱲᱟᱢ, ᱱᱚᱣᱟ ᱚᱲᱟᱜ ᱵᱟᱭ ᱡᱟᱹᱯᱤᱫᱟᱭ? ᱵᱟᱝ, ᱩᱱᱤ ᱫᱚ ᱱᱚᱣᱟ ᱢᱮᱞᱟ ᱨᱮ ᱜᱤᱛᱤᱡ ᱟᱭ᱾ ᱦᱟᱲᱟᱢ ᱦᱚᱲ, ᱮᱢᱱᱤ ᱛᱮ ᱡᱟᱹᱯᱤᱫ ᱠᱚᱢ, ᱪᱮᱫ ᱦᱚᱸ ᱚᱥᱩᱵᱤᱫᱷᱟ ᱵᱟᱝ ᱦᱩᱭᱩᱜᱼᱟ᱾ ᱵᱟᱝᱟ, ᱜᱚᱲᱚᱢ ᱦᱟᱲᱟᱢ ᱫᱚ ᱟᱹᱞᱤᱧ ᱥᱟᱞᱟᱜ ᱡᱟᱹᱯᱤᱫᱟᱭ᱾ ᱤᱧᱟᱹᱜ ᱠᱟᱛᱷᱟ ᱪᱮᱛᱟᱱ ᱠᱟᱛᱷᱟ, ᱦᱮᱸ? ᱫᱩ ᱪᱟᱞᱟᱜ ᱵᱮᱱ, ᱦᱟᱸᱰᱮ ᱡᱟᱹᱯᱤᱫ ᱵᱤᱱ᱾ ᱦᱟᱱᱮ, ᱜᱤᱛᱤᱡ ᱡᱚᱝ ᱵᱤᱱ᱾ ᱟᱸᱡᱚᱢ ᱢᱮ᱾ ᱟᱢ ᱢᱮᱞᱟ ᱨᱮᱢ ᱜᱤᱛᱤᱡᱼᱟ? ᱡᱷᱚᱛᱚ ᱜᱮ ᱢᱚᱞᱚᱝ ᱞᱤᱠᱷᱚᱱ, ᱥᱩᱯᱨᱚᱵᱷᱟ᱾ ᱡᱷᱚᱛᱚ ᱜᱮ ᱢᱚᱞᱚᱝ ᱞᱤᱠᱷᱚᱱ᱾ ᱟᱨ ᱵᱟᱝᱠᱷᱟᱱ ᱪᱮᱫ ᱜᱷᱟᱨᱚᱸᱡᱽ ᱨᱮᱱᱟᱜ ᱴᱩᱠᱩᱡ ᱪᱮᱞᱟᱝ ᱵᱟᱹᱴᱤ ᱛᱷᱟᱹᱨᱤ ᱞᱮᱠᱟ ᱟᱭᱳ ᱵᱟᱵᱟ ᱦᱚᱸᱠᱤᱱ ᱵᱷᱟᱜᱚᱜᱼᱟ? ᱵᱟᱰᱟᱭᱟᱢ ᱥᱩᱯᱨᱚᱵᱷᱟ, ᱜᱟᱛᱮ ᱜᱟᱯᱟᱛᱮ ᱯᱮᱲᱟ ᱵᱚᱱᱫᱷᱩ ᱴᱷᱮᱱ ᱜᱚᱨᱚᱵ ᱟᱛᱮᱧ ᱞᱟᱹᱭ ᱵᱟᱲᱟᱭ ᱛᱟᱦᱮᱸᱫ, ᱤᱧ ᱨᱤᱱ ᱦᱚᱯᱚᱱ ᱠᱤᱢᱤᱱ ᱞᱮᱠᱟ ᱫᱚ ᱚᱠᱚᱭ ᱨᱤᱱ ᱦᱚᱸ ᱵᱟᱠᱚ ᱦᱩᱭᱩᱜᱼᱟ᱾ ᱛᱮᱦᱮᱧ ᱱᱚᱜᱼᱚᱭ ᱛᱟᱨᱟᱝ ᱚᱱᱟ ᱨᱮᱱᱟᱜ ᱠᱩᱲᱟᱹᱭ᱾ ᱱᱚᱣᱟ ᱫᱩᱠ ᱨᱮᱱᱟᱜ ᱠᱟᱛᱷᱟ ᱞᱟᱡᱟᱣ ᱛᱮ ᱚᱠᱚᱭ ᱦᱚᱸ ᱵᱟᱹᱧ ᱞᱟᱹᱭ ᱫᱟᱲᱮᱭᱟᱠᱚᱣᱟ᱾ ᱦᱤᱸᱥᱤ ᱟᱨ ᱟᱢ ᱤᱫᱤ ᱠᱟᱛᱮ ᱱᱟᱣᱟ ᱠᱟᱨᱛᱮ ᱵᱟᱧᱪᱟᱣ ᱨᱮᱱᱟᱜ ᱡᱤᱧ ᱨᱤᱠᱟᱹᱭᱟ, ᱛᱮᱦᱮᱧ ᱚᱱᱟ ᱨᱮᱱᱟᱜ ᱥᱟᱦᱚᱥ ᱦᱚᱸ ᱵᱟᱹᱱᱩᱜ ᱛᱤᱧᱟᱹ᱾ ᱤᱧᱟᱹᱜ ᱱᱚᱣᱟ ᱱᱤᱡᱚᱨᱟ ᱠᱷᱟᱹᱛᱤᱨ ᱟᱢ ᱫᱚ ᱛᱮᱦᱮᱧ ᱤᱠᱟᱹ ᱠᱟᱹᱧ ᱢᱮ, ᱥᱩᱯᱨᱚᱵᱷᱟ᱾ ᱤᱧ ᱫᱚ ᱤᱠᱟᱹ ᱠᱟᱹᱧ ᱢᱮ᱾ ᱵᱟᱰᱟᱭᱟᱢ, ᱛᱮᱦᱮᱧ ᱵᱟᱨ ᱵᱟᱨᱤᱧ ᱩᱭᱦᱟᱹᱨᱮᱫ ᱛᱟᱦᱮᱸᱫ, ᱵᱟᱝᱠᱷᱟᱱ ᱱᱚᱣᱟ ᱡᱤᱣᱤ ᱜᱮ ᱵᱟᱹᱧ ᱫᱚᱦᱚᱭ ᱛᱤᱧᱟᱹ᱾ ᱵᱟᱝ, ᱵᱟᱝ᱾ ᱤᱧ ᱥᱟᱝᱠᱷᱟ ᱥᱤᱸᱫᱩᱨ ᱟᱛᱮ ᱟᱢᱟᱜ ᱡᱟᱸᱜᱟ ᱯᱷᱮᱰ ᱨᱮ ᱜᱩᱡᱩᱜ ᱥᱟᱱᱟᱧ ᱠᱟᱱᱟ᱾ ᱪᱮᱫ ᱪᱤᱠᱟᱹᱭᱮᱱᱟ? ᱚᱸᱰᱮ ᱫᱚ ᱪᱮᱫ? ᱞᱟᱹᱭ ᱠᱟᱜ ᱵᱤᱱᱟᱹᱧ ᱥᱮ, ᱚᱱᱟ ᱯᱟᱹᱴᱤ ᱥᱮᱱ ᱦᱟᱱᱟ ᱫᱷᱟᱨᱮ ᱡᱟᱦᱟᱸᱭ ᱠᱚ ᱛᱟᱦᱮᱱᱟ, ᱩᱱᱠᱩ ᱫᱚ ᱟᱵᱚᱨᱮᱱ ᱵᱟᱹᱭᱨᱤ᱾ ᱩᱱᱠᱩ ᱥᱟᱞᱟᱜ ᱠᱟᱛᱷᱟ ᱨᱚᱯᱚᱲ ᱮᱠᱫᱚᱢ ᱵᱟᱝ ᱜᱟᱱᱚᱜᱼᱟ᱾ ᱩᱱᱤᱭᱟᱜ ᱫᱚ ᱪᱮᱫ ᱦᱚᱸ ᱫᱳᱥ ᱵᱟᱹᱱᱩᱜᱼᱟ, ᱛᱟᱞᱟ ᱵᱟᱹᱦᱩ᱾ ᱟᱹᱞᱤᱧ ᱜᱮᱞᱤᱧ ᱦᱚᱦᱚ ᱟᱫᱮ ᱛᱟᱦᱮᱸᱫ᱾ ᱟᱦ, ᱛᱷᱤᱨᱚᱜ ᱵᱤᱱ᱾ ᱟᱹᱵᱤᱱ ᱫᱚ ᱚᱠᱚᱭ ᱨᱚᱲᱮ ᱞᱟᱹᱭ ᱠᱟᱜ ᱵᱤᱱᱟ? ᱪᱟᱞᱟᱜ ᱵᱤᱱ, ᱡᱟᱹᱯᱤᱫ ᱡᱚᱢ ᱵᱤᱱ᱾ ᱥᱮᱛᱟᱜ ᱨᱮ ᱵᱮᱨᱮᱫ ᱠᱟᱛᱮ ᱫᱟᱠᱟ ᱵᱤᱱ ᱪᱚᱸᱫᱟᱭᱟ᱾ ᱟᱸᱡᱚᱢᱮᱜᱼᱟ ᱵᱤᱱ? ᱩᱱᱟᱹᱜ ᱜᱚᱨᱚᱡᱽ ᱫᱩᱞᱟᱹᱲ ᱫᱚ ᱪᱮᱫ ᱨᱮᱱᱟᱜ, ᱦᱮᱸ? ᱵᱟᱨ ᱵᱟᱨ ᱤᱧ ᱞᱟᱹᱭ ᱠᱟᱜ ᱵᱤᱱᱟ ᱥᱮ, ᱦᱟᱱᱟ ᱫᱷᱟᱨᱮ ᱨᱮᱱ ᱵᱟᱹᱭᱨᱤ ᱠᱚ ᱥᱟᱶ ᱟᱞᱚ ᱵᱤᱱ ᱨᱚᱯᱚᱲᱟ? ᱥᱟᱱᱛᱟᱲ ᱫᱚ ᱵᱟᱵᱤᱱ ᱵᱩᱡᱷᱟᱹᱣ ᱜᱮᱭᱟ? ᱟᱨ ᱡᱟᱦᱟᱸ ᱛᱤᱥ ᱤᱧ ᱧᱮᱞ ᱵᱤᱱ ᱠᱷᱟᱱ ᱵᱮᱥ ᱵᱟᱝ ᱦᱩᱭᱩᱜᱼᱟ᱾ ᱪᱤᱴᱷᱤ ᱛᱮᱞᱟᱝ ᱨᱚᱯᱚᱲᱟ, ᱯᱷᱳᱴᱳ ᱛᱮᱞᱟᱝ᱾ ᱮᱭ, ᱪᱮᱫ ᱮᱢ ᱩᱠᱩ ᱠᱮᱜᱼᱟ? ᱪᱮᱫ ᱦᱚᱸ ᱵᱟᱝᱟ ᱢᱮᱢ ᱥᱟᱵ, ᱪᱮᱫ ᱦᱚᱸ ᱵᱟᱝᱟ᱾ ᱪᱮᱫ ᱦᱚᱸ ᱵᱟᱝᱟ ᱢᱮᱢ ᱥᱟᱵ? ᱛᱟᱦᱞᱮ ᱪᱮᱫ ᱮᱢ ᱩᱠᱩ ᱠᱮᱜᱼᱟ? ᱪᱮᱫ ᱮᱢ ᱠᱩᱢᱵᱽᱲᱩ ᱠᱟᱜᱼᱟ? ᱥᱤᱭᱟᱨᱟᱢ, ᱥᱤᱭᱟᱨᱟᱢ, ᱱᱚᱜᱼᱚᱭ ᱛᱟᱨᱟ ᱞᱤᱯᱷᱟᱯᱟ ᱢᱮᱢ ᱥᱟᱵ᱾ ᱦᱟᱸ, ᱠᱤᱥᱟᱹᱨ ᱵᱟᱹᱵᱩᱭ ᱞᱟᱹᱭ ᱟᱹᱫᱤᱧᱟ, ᱱᱚᱣᱟ ᱤᱫᱤ ᱠᱟᱛᱮ ᱯᱳᱥᱴ ᱚᱯᱷᱤᱥ ᱰᱟᱠ ᱵᱟᱠᱥᱚ ᱨᱮ ᱥᱟᱢᱵᱟᱣ ᱦᱚᱴᱚ ᱠᱟᱜ ᱢᱮ᱾ ᱦᱟᱸ, ᱠᱷᱩᱵ ᱥᱟᱵᱫᱷᱟᱱ, ᱚᱠᱚᱭ ᱦᱚᱸ ᱡᱟᱛᱮ ᱟᱞᱚ ᱠᱚ ᱧᱮᱞ ᱢᱟ᱾ ᱦᱟᱸ? ᱚᱠᱚᱭ ᱦᱚᱸ ᱡᱮᱱᱚ ᱟᱞᱚ ᱠᱚ ᱧᱮᱞ ᱢᱟ? ᱦᱟᱸ᱾ ᱰᱟᱠᱟᱛ ᱨᱤᱱᱤᱡ ᱦᱚᱲᱮ ᱵᱟᱝ ᱠᱟᱱᱟ ᱛᱚ? ᱱᱚᱰᱮ ᱰᱟᱠᱟᱛ ᱦᱚᱪᱚ ᱞᱟᱹᱜᱤᱫ ᱟᱡ ᱨᱮᱱ ᱫᱚᱞ ᱠᱚᱭ ᱦᱚᱦᱚ ᱟᱠᱚ ᱠᱟᱱᱟ ᱯᱟᱪᱷᱮ᱾ ᱮᱭ, ᱚᱱᱟ ᱪᱤᱴᱷᱤ ᱤᱢᱟᱹᱧ ᱢᱮ᱾ ᱤᱢᱟᱹᱧ ᱢᱮ, ᱢᱮᱛᱟᱢ ᱠᱟᱹᱱᱟᱹᱧ᱾ ᱤᱧᱟᱹᱜ ᱪᱮᱫ ᱦᱚᱸ ᱫᱳᱥ ᱵᱟᱹᱱᱩᱜ ᱟᱱᱟ ᱢᱮᱢ ᱥᱟᱵ᱾ ᱪᱮᱫ ᱦᱚᱸ ᱫᱳᱥ ᱵᱟᱹᱱᱩᱜ ᱛᱤᱧᱟ ᱢᱮᱢ ᱥᱟᱵ᱾ ᱟᱪᱪᱷᱟ, ᱱᱚᱝᱠᱟᱱ ᱠᱟᱛᱷᱟ? ᱚᱱᱟ ᱛᱮᱜᱮ ᱛᱚ ᱵᱟᱹᱧ ᱪᱤᱱᱛᱟᱹ ᱛᱤᱭᱳᱜ ᱫᱟᱲᱮᱭᱟᱜ ᱠᱟᱱ ᱛᱟᱦᱮᱸᱫ᱾ ᱡᱩᱞᱩᱜ ᱞᱮᱠᱟᱱ ᱢᱮᱫ ᱨᱮ ᱫᱟᱜ ᱦᱚᱸᱭ ᱡᱟᱹᱲᱤ ᱜᱮᱭᱟ᱾ ᱱᱩᱱᱟᱹᱜ ᱪᱚᱨᱚᱠ ᱠᱟᱛᱷᱟ ᱞᱟᱹᱭᱟ ᱪᱤᱠᱟᱹᱛᱮ? ᱮᱭ, ᱱᱚᱰᱮ ᱪᱮᱫ ᱠᱷᱟᱹᱛᱤᱨᱮᱢ ᱛᱤᱸᱜᱩ ᱟᱠᱟᱱᱟ? ᱪᱟᱞᱟᱜ ᱢᱮ᱾ ᱡᱤ ᱢᱮᱢ ᱥᱟᱵ, ᱡᱤ ᱢᱮᱢ ᱥᱟᱵ᱾ ᱵᱟ, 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 ᱱᱚᱣᱟ ᱢᱟᱧ ᱧᱮᱞᱮᱫᱼᱟ, ᱯᱟᱭ ᱴᱩ ᱯᱟᱭ ᱢᱤᱞᱟᱹᱣ ᱩᱛᱟᱹᱨ ᱟᱠᱟᱱᱟ, ᱦᱮᱸ? ᱟᱢ ᱢᱟ ᱧᱮᱞᱮᱫ ᱢᱮᱭᱟ, ᱦᱤᱥᱟᱹᱵ ᱡᱚᱠᱷᱟ ᱨᱮᱢᱟ ᱯᱟᱠᱟ ᱜᱮᱭᱟ᱾ ᱚᱱᱟ ᱠᱷᱟᱹᱛᱤᱨ ᱜᱮᱛᱚ ᱩᱱᱟᱹᱜ ᱤᱧ ᱠᱩᱥᱤᱭᱟᱢᱟ᱾ ᱰᱮᱰᱤ, ᱟᱢ ᱚᱠᱚᱭᱮᱢ ᱠᱩᱥᱤᱭᱟᱭᱟ, ᱩᱱᱤ ᱫᱚ ᱢᱤᱫᱴᱟᱝ ᱵᱷᱟᱸᱰᱩᱣᱟᱹ, ᱫᱷᱟᱯᱯᱟᱵᱟᱡᱽ, ᱩᱱᱤ ᱟᱢᱮ ᱮᱲᱮ ᱟᱠᱟᱫ ᱢᱮᱭᱟ᱾ ᱦᱮᱸ? ᱟᱹᱞᱤᱧ ᱫᱷᱟᱯᱯᱟᱵᱟᱡᱤ ᱟᱠᱟᱫ ᱞᱤᱧ? ᱱᱚᱣᱟ ᱪᱮᱫ? ᱱᱚᱣᱟ ᱪᱮᱫ? ᱪᱮᱫ? ᱵᱟᱢ ᱨᱚᱲᱮᱫ ᱫᱚ? ᱱᱟᱦᱟᱜ ᱫᱷᱚᱨᱚᱱ ᱰᱮᱰᱤ᱾ ᱟᱢᱤᱡ 5-6 ᱯᱟᱲᱦᱟᱣ ᱟᱠᱟᱱ ᱪᱤᱯ ᱫᱟᱨᱣᱟᱱ ᱠᱷᱚᱱᱟᱜ ᱠᱮᱥᱤᱭᱟᱨᱟᱜ ᱵᱟᱭᱳᱰᱟᱴᱟ᱾ ᱢᱟᱫᱽᱫᱷᱚᱢᱤᱠ ᱯᱷᱟᱥᱴ ᱰᱤᱵᱷᱤᱥᱚᱱ, ᱩᱪᱪᱚ ᱢᱟᱫᱽᱫᱷᱚᱢᱤᱠ first division, BCom first class, MCom second class. What? ᱯᱟᱪᱷᱩ! Yes, sir. ᱵᱟᱱᱫᱩᱠ ᱟᱹᱜᱩ ᱠᱟᱛᱤᱧ ᱢᱮ᱾ I will shoot him. No, sir. ᱦᱮᱸ, ᱤᱧ ᱥᱟᱞᱟᱜ ᱫᱷᱟᱯᱯᱟ ᱵᱟᱡᱤ᱾ ᱢᱤᱫᱴᱟᱝ ᱦᱟᱭᱞᱤ ᱮᱡᱩᱠᱮᱴᱮᱰ ᱦᱚᱲ, ᱩᱱᱤ ᱟᱨᱦᱚᱸ ᱤᱧᱟᱹᱜ ᱚᱲᱟᱜ ᱨᱮ insulting. Yes, sir. Yes, sir. ᱦᱮᱸ, ᱵᱟᱱᱫᱩᱠ ᱟᱹᱜᱩᱭ ᱛᱤᱧ ᱢᱮ᱾ ᱱᱩᱭ ᱵᱷᱟᱸᱰᱩᱣᱟᱜ ᱢᱤᱫᱴᱟᱝ ᱜᱮᱛᱟ ᱥᱟᱹᱥᱛᱤ, ᱚᱱᱟ ᱫᱚ ᱦᱩᱭᱩᱜ ᱠᱟᱱᱟ ᱴᱷᱩ ᱜᱚᱡ᱾ ᱰᱮᱰᱤ, ᱱᱤᱭᱟᱹ ᱡᱚᱠᱷᱟ ᱛᱮᱫ ᱤᱠᱟᱹ ᱠᱟᱭ ᱢᱮ᱾ ᱤᱠᱟᱹ ᱫᱟᱲᱮᱭᱟᱜᱼᱟᱹᱧ, ᱛᱚᱵᱮ ᱢᱤᱫᱴᱮᱱ ᱥᱚᱨᱛᱚ ᱢᱮᱱᱟᱜᱼᱟ᱾ ᱚᱱᱟ ᱫᱚ ᱪᱮᱫ? ᱱᱩᱭ ᱞᱚᱦᱚᱫ ᱵᱚᱲ, ᱱᱩᱭ ᱞᱚᱦᱚᱫ ᱵᱚᱲ ᱟᱢ ᱦᱚᱨᱚᱜ ᱜᱮᱸᱫᱟᱜ ᱛᱮ ᱢᱟᱹᱱᱢᱤᱭᱮᱢ, ᱡᱟᱛᱮ ᱚᱯᱷᱤᱥ ᱨᱮ ᱤᱫᱤ ᱠᱟᱛᱮ ᱢᱤᱫᱴᱟᱝ ᱵᱷᱟᱹᱜᱤ ᱯᱳᱥᱴ ᱨᱤᱧ ᱫᱩᱲᱩᱵ ᱫᱟᱲᱮᱭᱟᱭ ᱢᱟ᱾ ᱴᱷᱤᱠ ᱜᱮᱭᱟ᱾ ᱞᱟᱹᱭ ᱮᱢ ᱡᱚᱠᱷᱚᱱ ᱪᱮᱥᱴᱟ ᱠᱟᱛᱮᱧ ᱧᱮᱞ ᱜᱮᱞᱮᱭᱟ, ᱦᱮᱸ? ᱦᱮᱸ, ᱮᱭ ᱚᱵᱷᱟᱜᱟ, ᱭᱮᱥ᱾ ᱡᱚᱦᱟᱨ ᱢᱮ᱾ ᱮᱭ, ᱤᱧ ᱫᱚ ᱵᱟᱝᱟ, ᱩᱱᱤ ᱡᱚᱦᱟᱨᱟᱭ ᱢᱮ᱾ ᱦᱮᱸ᱾ ᱥᱚᱨᱤ ᱚᱡᱚᱭ ᱵᱷᱟᱹᱭ, ᱥᱚᱨᱤ ᱚᱡᱚᱭ ᱥᱟᱨ᱾ ᱱᱩᱭ ᱞᱚᱦᱚᱫ ᱵᱚᱲ ᱟᱢ ᱦᱚᱨᱚᱜ ᱜᱮᱸᱫᱟᱜ ᱛᱮ ᱢᱟᱹᱱᱢᱤᱭᱮᱢ, ᱡᱟᱛᱮ ᱚᱯᱷᱤᱥ ᱨᱮ ᱤᱫᱤ ᱠᱟᱛᱮ ᱢᱤᱫᱴᱟᱝ ᱵᱷᱟᱹᱜᱤ ᱯᱳᱥᱴ ᱨᱤᱧ ᱫᱩᱲᱩᱵ ᱫᱟᱲᱮᱭᱟᱭ ᱢᱟ᱾ ᱵᱷᱟᱶᱟᱨ ᱵᱟᱦᱟ ᱥᱩᱨᱛᱮ, ᱟᱵᱚᱜ ᱥᱟᱱᱟᱭᱮ ᱪᱚᱨᱚᱠ ᱵᱟᱦᱟ ᱞᱚᱵᱛᱮ᱾ ᱳ ᱟᱹᱪᱩᱨ ᱵᱷᱟᱶᱟᱨ ᱵᱟᱦᱟ ᱥᱩᱨᱛᱮ, ᱟᱵᱚᱜ ᱥᱟᱱᱟᱭᱮ ᱪᱚᱨᱚᱠ ᱵᱟᱦᱟ ᱞᱚᱵᱛᱮ᱾ ᱟᱢ ᱫᱚ ᱫᱟᱞᱟᱭ ᱫᱟᱞᱟᱭ ᱜᱩᱞᱟᱹᱪᱤ ᱠᱟᱱᱟᱢ, ᱟᱢ ᱫᱚ ᱫᱟᱞᱟᱭ ᱫᱟᱞᱟᱭ ᱜᱩᱞᱟᱹᱪᱤ ᱠᱟᱱᱟᱢ᱾ ᱚᱱᱟ ᱠᱟᱛᱷᱟ ᱪᱮᱫᱟᱜ ᱵᱟᱢ ᱵᱩᱡᱷᱟᱹᱣᱟ, ᱵᱟᱢ ᱵᱩᱡᱷᱟᱹᱣᱟ? ᱥᱤᱵᱤᱞᱟᱢᱟᱹᱧ ᱡᱚᱱᱚᱢ ᱡᱚᱱᱚᱢ ᱜᱮ, ᱟᱢᱮᱢ ᱥᱤᱵᱤᱞᱟᱹᱧ ᱠᱟᱱᱟ ᱥᱮ ᱵᱟᱝᱟ? ᱞᱟᱹᱭᱟᱹᱧ ᱢᱮ᱾ ᱥᱤᱵᱤᱞᱟᱢᱟᱹᱧ ᱡᱚᱱᱚᱢ ᱡᱚᱱᱚᱢ ᱜᱮ, ᱟᱢᱮᱢ ᱥᱤᱵᱤᱞᱟᱹᱧ ᱠᱟᱱᱟ ᱥᱮ ᱵᱟᱝᱟ? ᱥᱤᱵᱤᱞᱟᱢᱟᱹᱧ ᱡᱚᱱᱚᱢ ᱡᱚᱱᱚᱢ ᱜᱮ, ᱟᱢᱮᱢ ᱥᱤᱵᱤᱞᱟᱹᱧ ᱠᱟᱱᱟ ᱥᱮ ᱵᱟᱝᱟ? ᱟᱸᱡᱚᱢ ᱥᱟᱱᱟᱧᱟ ᱟᱢᱟᱜ ᱨᱚᱲ ᱟᱲᱟᱝ᱾ ᱟᱸᱡᱚᱢ ᱥᱟᱱᱟᱧᱟ ᱟᱢᱟᱜ ᱨᱚᱲ ᱟᱲᱟᱝ᱾ ᱪᱮᱫᱟᱜ ᱫᱚ ᱵᱟᱝ ᱮᱢ ᱨᱚᱲᱮᱜᱼᱟ, ᱵᱟᱢ ᱨᱚᱲᱮᱜᱼᱟ? ᱥᱤᱵᱤᱞᱟᱢᱟᱹᱧ ᱡᱚᱱᱚᱢ ᱡᱚᱱᱚᱢ ᱜᱮ, ᱟᱢᱮᱢ ᱥᱤᱵᱤᱞᱟᱹᱧ ᱠᱟᱱᱟ ᱥᱮ ᱵᱟᱝᱟ? ᱥᱤᱵᱤᱞᱟᱢᱟᱹᱧ ᱡᱚᱱᱚᱢ ᱡᱚᱱᱚᱢ ᱜᱮ, ᱟᱢᱮᱢ ᱥᱤᱵᱤᱞᱟᱹᱧ ᱠᱟᱱᱟ ᱥᱮ ᱵᱟᱝᱟ? ᱟᱝᱠᱮᱞ! ᱟᱨᱮ, ᱫᱮᱞᱟ, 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 ᱚᱱᱚᱞ, ᱫᱮᱞᱟ, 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 ᱫᱩᱲᱩᱵ ᱢᱮ᱾ ᱛᱤᱨᱮᱢ ᱨᱩᱣᱟᱹᱲ ᱮᱱᱟ? ᱡᱟᱥᱴ ᱱᱟᱣ᱾ ᱮᱭᱟᱨᱯᱳᱨᱴ ᱠᱷᱚᱱ ᱩᱰᱩᱠ ᱠᱟᱛᱮ ᱥᱚᱡᱷᱮ ᱱᱚᱰᱮᱧ ᱦᱤᱡᱩᱜ ᱠᱟᱱᱟ᱾ ᱵᱟᱝ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱞᱚᱱᱰᱚᱱ ᱠᱷᱚᱱᱟᱜ ᱦᱤᱡᱩᱜ ᱱᱩᱱᱟᱹᱜ ᱮᱢ ᱵᱤᱞᱚᱢ ᱠᱮᱜᱼᱟ ᱪᱮᱫᱟᱜ? ᱚᱱᱟ ᱞᱚᱱᱰᱚᱱ ᱨᱮ ᱛᱟᱦᱮᱱ ᱚᱠᱛᱮ ᱤᱡᱤᱯᱴ ᱟᱨ ᱡᱚᱨᱰᱚᱱ ᱨᱮᱱ ᱵᱟᱨᱭᱟ ᱯᱟᱨᱴᱤ ᱥᱟᱞᱟᱜ ᱪᱤᱱᱦᱟᱹᱯ ᱦᱩᱭᱱᱟ᱾ ᱩᱱᱠᱤᱱ ᱟᱵᱚᱣᱟᱜ ᱯᱨᱚᱰᱟᱠᱥᱚᱱ ᱤᱫᱤ ᱠᱟᱛᱮ ᱤᱱᱴᱟᱨᱮᱥᱴᱮᱰ᱾ ᱩᱱᱠᱤᱱ ᱥᱟᱞᱟᱜ ᱨᱚᱯᱚᱲ ᱟᱛᱮ ᱯᱨᱟᱭ 50 ᱞᱟᱠᱷ ᱴᱟᱠᱟ ᱨᱮᱱᱟᱜ ᱚᱨᱰᱟᱨ ᱤᱧᱤᱧ ᱠᱚᱱᱯᱷᱟᱨᱢ ᱦᱚᱴᱚ ᱟᱠᱟᱫᱼᱟ᱾ ᱦᱮᱸ? 50 ᱞᱟᱠᱷ? ᱵᱷᱮᱨᱤ ᱜᱩᱰ, ᱵᱷᱮᱨᱤ ᱜᱩᱰ᱾ ᱤᱧᱤᱧ ᱵᱟᱲᱟᱭᱟ, ᱤᱧᱤᱧ ᱵᱟᱲᱟᱭᱟ ᱟᱢ ᱵᱤᱡᱽᱱᱮᱥ ᱵᱷᱟᱜᱮ ᱴᱷᱤᱠᱮᱢ ᱵᱩᱡᱷᱟᱹᱣᱟ᱾ ᱟᱢ ᱤᱫᱤ ᱠᱟᱛᱮ ᱤᱧᱟᱹᱜ ᱟᱹᱰᱤ ᱜᱟᱱ ᱠᱩᱠᱢᱩ ᱢᱮᱱᱟᱜ ᱛᱤᱧᱟ᱾ ᱟᱹᱞᱤᱧ ᱦᱚᱸ ᱛᱤᱱᱟᱹᱜ ᱜᱟᱱ ᱠᱟᱛᱷᱟ ᱟᱹᱵᱤᱱ ᱴᱷᱮᱱ ᱞᱟᱹᱭ ᱨᱮᱱᱟᱜ ᱛᱟᱦᱮᱸ ᱞᱮᱱᱟ, ᱟᱝᱠᱮᱞ᱾ ᱢᱟᱱᱮ, ᱦᱮᱞᱳ ᱩᱨᱢᱤ, ᱪᱮᱫ ᱞᱮᱠᱟ ᱢᱮᱱᱟᱢᱟ? ᱵᱷᱟᱜᱤ ᱜᱮ᱾ ᱱᱩᱠᱤᱱ ᱢᱟ ᱴᱷᱤᱠ ᱵᱟᱹᱧ ᱪᱤᱱᱦᱟᱹᱣ ᱞᱮᱫ ᱠᱤᱱᱟ᱾ ᱟᱨᱮ, ᱚᱱᱟ ᱫᱚ ᱢᱤᱫᱴᱟᱝ ᱦᱤᱥᱴᱨᱤ, ᱱᱟᱜᱟᱢ᱾ ᱠᱷᱟᱹᱞᱤ ᱱᱤᱭᱟᱹ ᱛᱮᱫ ᱵᱟᱲᱟᱭ ᱢᱮ, he is an honest and educated boy. ᱢᱟᱱᱮ, ᱞᱚᱠᱠᱷᱚ ᱢᱩᱫᱽᱨᱮ ᱱᱚᱝᱠᱟᱱ ᱜᱤᱫᱽᱨᱟᱹ ᱧᱟᱢ ᱟᱹᱰᱤ ᱠᱚᱴᱷᱤᱱ ᱜᱮᱭᱟ᱾ ᱵᱟᱨᱥᱤᱧ ᱵᱟᱫᱽ ᱨᱮ ᱟᱵᱚ ᱚᱯᱷᱤᱥ ᱨᱮ ᱡᱚᱭᱮᱱᱟᱭ, ᱦᱮᱸ᱾ ᱟᱨᱮ, ᱪᱟᱯ ᱠᱟᱛᱮ ᱪᱮᱫ ᱮᱢ ᱠᱚᱭᱚᱜ ᱠᱟᱜᱼᱟ? ᱱᱩᱭ ᱫᱚ ᱦᱩᱭᱩᱜ ᱠᱟᱱᱟ ᱚᱱᱚᱞ, ᱤᱧᱤᱡ ᱜᱟᱛᱮ ᱠᱚᱲᱟᱭᱤᱡ ᱦᱚᱯᱚᱱ, ᱯᱞᱟᱥ ᱟᱵᱚ ᱡᱮᱱᱟᱨᱮᱞ ᱢᱮᱱᱮᱡᱟᱨ, ᱦᱮᱸ᱾ Very glad to meet you. ᱡᱚᱦᱟᱨ ᱜᱮ᱾ ᱟᱝᱠᱮᱞ, ᱛᱮᱦᱮᱧ ᱫᱚᱧ ᱪᱟᱞᱟᱜ ᱠᱟᱱᱟ, ᱦᱮᱸ, ᱠᱷᱩᱵ ᱴᱟᱭᱟᱨᱰ ᱤᱧ ᱵᱩᱡᱷᱟᱹᱣᱮᱫᱼᱟ᱾ ᱜᱟᱯᱟ ᱚᱯᱷᱤᱥ ᱨᱮ ᱧᱮᱯᱮᱞ ᱦᱩᱭᱩᱜᱼᱟ᱾ ᱵᱟᱭ ᱩᱨᱢᱤ᱾ ᱵᱟᱭ᱾ ᱱᱩᱭ ᱞᱚᱦᱚᱫ ᱵᱚᱲ ᱢᱟᱹᱱᱢᱤ ᱦᱚᱪᱚ ᱨᱮᱱᱟᱜ ᱡᱟᱦᱟᱱᱟᱜ ᱮᱢ ᱨᱤᱠᱟᱹ ᱟᱠᱟᱜᱼᱟ? ᱟᱢ ᱡᱚᱠᱷᱚᱱᱮᱢ ᱞᱟᱹᱭ ᱠᱟᱜᱼᱟ, ᱮᱱᱠᱷᱟᱱ ᱠᱟᱛᱷᱟ ᱢᱟ ᱫᱚᱦᱚ ᱦᱩᱭᱩᱜ ᱜᱮᱛᱤᱧᱟ, ᱰᱮᱰᱤ᱾ ᱴᱨᱮᱞᱟᱨ ᱨᱮ ᱪᱟᱞᱟᱣ ᱠᱟᱛᱮ ᱱᱩᱭᱟᱜ ᱡᱟᱢᱟ ᱯᱮᱱᱴ ᱨᱮᱭᱟᱜ ᱢᱟᱯᱤᱧ ᱫᱚᱦᱚ ᱦᱚᱴᱚ ᱟᱠᱟᱜᱼᱟ᱾ ᱡᱟᱦᱟᱸ ᱠᱚᱭ ᱞᱟᱹᱭᱮᱜᱼᱟ, ᱢᱚᱱ ᱡᱩᱛ ᱠᱟᱛᱮᱢ ᱟᱸᱡᱚᱢᱟ, ᱟᱨ ᱵᱟᱝᱠᱷᱟᱱ ᱫᱚ ᱛᱟᱲᱟᱢ ᱯᱤᱪᱷᱤ ᱵᱤᱯᱚᱫ, ᱵᱩᱡᱷᱟᱹᱣ ᱠᱮᱜᱼᱟᱢ? ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱟᱸᱡᱚᱢᱮᱜᱼᱟᱢ? ᱵᱷᱟᱜᱮ ᱴᱷᱤᱠᱮᱢ ᱧᱮᱞ ᱠᱮᱜᱼᱟ ᱛᱚ? ᱴᱟᱭ ᱨᱮᱭᱟᱜ ᱱᱚᱴ ᱪᱮᱫ ᱞᱮᱠᱟ ᱠᱚ ᱛᱚᱞᱟ? ᱫᱤᱱ ᱫᱤᱱ ᱢᱮᱱᱠᱷᱟᱱ ᱤᱧ ᱫᱚ ᱵᱟᱹᱧ ᱛᱚᱞ ᱫᱟᱲᱮᱭᱟᱜᱼᱟ᱾ ᱱᱤᱭᱟᱹ ᱛᱮᱜᱮ, ᱱᱤᱭᱟᱹ ᱛᱟᱭᱚᱢ ᱢᱟ ᱟᱨᱚ ᱡᱳᱨ ᱛᱤᱧ ᱜᱚᱦᱚᱲᱟ᱾ ᱜᱚᱦᱚᱲ ᱨᱮᱦᱚᱸ ᱞᱟᱹᱵᱤᱫ ᱛᱤ ᱛᱮ ᱠᱮᱴᱮᱡ ᱜᱚᱦᱚᱲ ᱫᱚ ᱦᱮᱲᱮᱢ ᱜᱮ ᱵᱩᱡᱷᱟᱹᱜᱼᱟ᱾ ᱩᱸᱦᱩᱸ, ᱦᱮᱲᱮᱢ ᱫᱚ ᱵᱟᱝᱟ, ᱦᱮᱣᱮᱨ ᱵᱩᱡᱷᱟᱹᱜᱼᱟ᱾ ᱚᱱᱟ ᱞᱟᱦᱟᱨᱮ ᱠᱤᱠᱤᱭᱟᱹᱣ ᱠᱟᱛᱮ ᱞᱟᱹᱭ ᱥᱟᱱᱟᱧ ᱠᱟᱱᱟ ᱪᱟᱸᱫᱚ ᱴᱷᱮᱱ, ᱪᱟᱸᱫᱚ ᱨᱮ, ᱱᱩᱭ ᱜᱮ ᱤᱧᱤᱡ ᱦᱟᱯᱮᱱ ᱫᱤᱱ ᱨᱤᱱᱤᱡ ᱡᱤᱭᱚᱱ ᱡᱩᱨᱤ ᱠᱟᱭ ᱢᱮ ᱵᱟᱲᱮ᱾ ᱦᱩᱭ ᱠᱟᱱᱟ, ᱟᱫᱚ ᱵᱟᱝ ᱞᱟᱹᱭ ᱦᱩᱭᱩᱜ ᱛᱟᱢᱟ᱾ ᱟᱹᱪᱩᱨᱚᱜ ᱢᱮᱥᱮ᱾ ᱪᱚᱞᱚ᱾ ᱪᱮᱞᱮ, ᱠᱩᱥᱤᱭᱟᱜ ᱠᱟᱱᱟᱢ ᱛᱚ? ᱚᱠᱚᱭ? ᱱᱤᱡᱮ ᱟᱢ ᱟᱢᱛᱮ᱾ ᱢᱮᱰᱟᱢ, ᱢᱮᱰᱟᱢ, ᱢᱟᱨᱟᱝ ᱜᱚᱢᱠᱮ ᱚᱡᱚᱭ ᱥᱟᱨᱮ ᱦᱚᱦᱚᱣᱟᱭ ᱠᱟᱱᱟ᱾ ᱪᱟᱞᱟᱜ ᱛᱮ ᱞᱟᱹᱭᱟᱭ ᱢᱮ ᱱᱤᱛᱚᱜ ᱜᱮᱭ ᱪᱟᱞᱟᱜ ᱠᱟᱱᱟ᱾ ᱢᱮᱰᱟᱢ, ᱛᱮᱦᱮᱧ ᱚᱡᱚᱭ ᱥᱟᱨ ᱟᱹᱰᱤ ᱪᱚᱨᱚᱠᱮ ᱧᱮᱞᱚᱜ ᱠᱟᱱᱟ᱾ ᱟᱹᱰᱤ ᱵᱚᱛᱚᱨ ᱜᱤᱧ ᱵᱩᱡᱷᱟᱹᱣᱮᱜᱼᱟ᱾ ᱟᱢ ᱥᱟᱶᱛᱮᱢ ᱪᱟᱞᱟᱣ ᱞᱮᱱᱠᱷᱟᱱ ᱟᱹᱰᱤ ᱱᱟᱯᱟᱭ ᱠᱚᱜᱼᱟ᱾ ᱫᱤᱱᱟᱹᱢ ᱜᱮ ᱦᱟᱸᱜ ᱪᱮᱫ ᱟᱢ ᱥᱟᱞᱟᱜ ᱪᱟᱞᱟᱜ ᱜᱟᱱᱚᱜ ᱛᱤᱧᱟ? ᱤᱪᱪᱷᱟᱹ ᱞᱮᱠᱷᱟᱱ ᱪᱟᱞᱟᱣ ᱜᱟᱱᱚᱜᱼᱟ, ᱢᱮᱱᱠᱷᱟᱱ ᱡᱟᱦᱟᱸ ᱠᱟᱹᱱᱟᱹᱧ ᱪᱟᱞᱟᱣ ᱞᱮᱱᱜᱮ᱾ ᱵᱟᱭ᱾ ᱵᱟᱭ᱾ ᱫᱮᱞᱟ, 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 ᱫᱮᱞᱟ᱾ ᱦᱮᱸ, this is your chamber, young man. ᱚᱱᱚᱞ᱾ Yes, sir. ᱩᱱᱤ ᱟᱵᱚ ᱪᱤᱯ ᱮᱠᱟᱣᱩᱱᱴᱮᱱᱴ ᱮ ᱞᱟᱹᱭᱮᱜᱼᱟ ᱱᱚᱰᱮ ᱟᱫᱚ ᱵᱟᱭ ᱠᱟᱹᱢᱤ ᱞᱟᱹᱜᱤᱫᱚᱜᱼᱟ᱾ ᱮᱱᱠᱷᱟᱱ ᱩᱱᱤ ᱢᱮᱛᱟᱭ ᱢᱮ ᱦᱤᱡᱩᱜ ᱠᱟᱱ ᱪᱟᱸᱫᱚ ᱩᱱᱤ ᱨᱤᱞᱤᱡᱽ ᱮᱢᱟᱭ ᱦᱩᱭᱩᱜᱼᱟ᱾ ᱟᱨ ᱱᱤᱭᱟᱹ ᱠᱚ ᱫᱤᱱ ᱵᱷᱤᱛᱤᱨ ᱨᱮ ᱚᱡᱚᱭ ᱡᱚᱛᱚᱱᱟᱜ ᱮ ᱵᱩᱡᱷᱟᱹᱣᱟᱭ ᱢᱟ ᱵᱟᱲᱮ, ᱦᱮᱸ? ᱵᱟᱴ ᱟᱝᱠᱮᱞ, ᱱᱩᱱ ᱢᱟᱨᱟᱝ ᱢᱤᱫᱴᱟᱝ ᱦᱟᱢᱟᱞᱟᱱ ᱵᱷᱟᱹᱨᱤᱭᱟᱹ ᱯᱨᱮᱠᱴᱤᱠᱮᱞ ᱱᱚᱞᱮᱡᱽ ᱵᱟᱝ ᱛᱟᱦᱮᱸ ᱞᱮᱱᱠᱷᱟᱱ? ᱚᱱᱚᱞ, ᱡᱟᱦᱟᱸᱧ ᱢᱮᱛᱟᱫ ᱢᱮᱭᱟ ᱚᱱᱟᱢ ᱠᱟᱹᱢᱤᱭᱟ᱾ ᱳᱠᱮ ᱥᱟᱨ᱾ ᱭᱟᱝ ᱢᱮᱱ, ᱱᱚᱣᱟ ᱪᱟᱹᱠᱨᱤ ᱠᱷᱟᱹᱛᱤᱨ ᱟᱢ ᱢᱤᱫᱴᱟᱝ ᱯᱷᱩᱞᱞᱤ ᱯᱷᱟᱨᱱᱤᱥᱰ ᱯᱷᱞᱮᱴ ᱮᱢ ᱧᱟᱢᱟ, ᱢᱤᱫᱴᱟᱝ ᱜᱟᱹᱰᱤᱢ ᱧᱟᱢᱟ, ᱟᱨ 8000 ᱴᱟᱠᱟ ᱢᱟᱭᱱᱮᱢ ᱧᱟᱢᱟ, ᱵᱩᱡᱷᱟᱹᱣ ᱠᱮᱜᱼᱟᱢ? ᱠᱷᱩᱥᱤ ᱛᱚ? Thank you sir, thank you very much. ᱟᱸᱡᱚᱢ ᱵᱤᱱ, ᱜᱚᱲᱚᱢ ᱜᱤᱫᱽᱨᱟᱹ ᱥᱟᱞᱟᱜ ᱱᱚᱝᱠᱟ ᱵᱤᱱ ᱠᱷᱤᱞᱰᱩ ᱞᱮᱠᱷᱟᱱ ᱢᱟ ᱛᱟᱨ ᱥᱚᱝᱥᱟᱨ ᱵᱟᱝ ᱪᱟᱞᱟᱜᱼᱟ᱾ ᱮᱭ, ᱫᱩ, ᱪᱟᱞᱟᱜ ᱵᱤᱱ᱾ ᱱᱚᱰᱮ ᱫᱩᱲᱩᱵ ᱠᱟᱛᱮ ᱟᱰᱰᱟ ᱦᱩᱭᱩᱜ ᱠᱟᱱᱟ ᱵᱟᱝ? ᱪᱟᱞᱟᱜ ᱵᱤᱱ, ᱱᱚᱣᱟ ᱠᱚ ᱠᱚᱪᱞᱟᱣ ᱟᱹᱜᱩᱭ ᱵᱤᱱ᱾ ᱦᱚᱯᱚᱱ ᱫᱤ᱾ ᱟᱨᱮ? ᱦᱚᱯᱚᱱ ᱫᱤ᱾ ᱨᱚᱛᱚᱱ, ᱫᱮᱞᱟ, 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 ᱫᱮᱞᱟ᱾ ᱟᱨᱮ ᱦᱚᱯᱚᱱ ᱫᱤ, ᱟᱯᱮ ᱚᱲᱟᱜ ᱨᱮᱭᱟᱜ ᱱᱚᱣᱟ ᱚᱵᱚᱥᱛᱟ? ᱟᱞᱮ ᱱᱮᱛᱟᱨ ᱫᱚᱞᱮ ᱵᱷᱮᱜᱟᱨ ᱟᱠᱟᱱᱟ᱾ ᱚ᱾ ᱟᱨᱮ ᱦᱚᱯᱚᱱ ᱫᱤ, ᱩᱱᱤ ᱤᱨᱢᱤ ᱠᱩᱲᱤ ᱥᱮ? ᱟᱨᱮ, ᱡᱷᱟᱢᱟᱞ ᱥᱮ ᱚᱠᱚᱭᱟ? ᱟᱨᱮ, ᱛᱮᱧᱟᱝ᱾ ᱪᱮᱫ ᱞᱮᱠᱟ ᱢᱮᱱᱟᱢᱟ? ᱵᱷᱟᱹᱜᱤ ᱜᱮ᱾ ᱵᱟᱵᱟ ᱛᱟᱹᱠᱤᱱ ᱪᱮᱫ ᱞᱮᱠᱟ ᱢᱮᱱᱟᱜ ᱠᱤᱱᱟ? ᱠᱷᱩᱵ ᱵᱷᱟᱹᱜᱤ᱾ ᱟᱢᱮᱢ ᱛᱟᱦᱮᱱ ᱠᱟᱱᱟ ᱛᱚ? ᱚᱯᱷᱤᱥ ᱠᱷᱚᱱᱤᱧ ᱨᱩᱣᱟᱹᱲ ᱞᱮᱱᱠᱷᱟᱱ ᱨᱚᱯᱚᱲᱟᱞᱟᱝ, ᱦᱮᱸ? ᱢᱟ, ᱪᱟᱞᱟᱜ ᱠᱟᱹᱱᱟᱹᱧ, ᱦᱮᱸ? ᱟᱪᱪᱷᱟ᱾ ᱢᱤᱫ ᱫᱷᱟᱣ ᱞᱟᱹᱭ ᱦᱚᱸ ᱵᱟᱭ ᱞᱟᱹᱭ ᱦᱚᱴᱚ ᱟᱹᱫᱤᱧᱟ᱾ ᱚᱲᱟᱜ ᱨᱮ ᱟᱨ ᱢᱚᱴᱮ ᱵᱮᱥ ᱵᱟᱝ ᱵᱩᱡᱷᱟᱹᱜ ᱠᱟᱱᱟ ᱭᱟ᱾ ᱛᱤᱱᱟᱹᱜ ᱪᱚᱨᱚᱠ ᱢᱤᱫ ᱥᱟᱶᱛᱮ ᱡᱚᱛᱚ ᱦᱚᱲ ᱛᱟᱦᱮᱸ ᱞᱮᱱᱟ ᱵᱚ᱾ ᱡᱚᱛᱚᱣᱟᱜ ᱵᱷᱟᱜᱽ ᱪᱟᱵᱟᱭᱮᱱ ᱛᱟᱵᱚᱱᱟ᱾ ᱤᱧ ᱟᱭᱳ ᱞᱟᱹᱭᱟ, ᱟᱯᱮ ᱫᱚ ᱟᱞᱮᱨᱮᱱ ᱵᱟᱹᱭᱨᱤ᱾ ᱪᱷᱳᱴᱳ ᱛᱟᱦᱮᱸ ᱠᱟᱱᱟᱭ, ᱩᱱᱤ ᱦᱚᱸ ᱪᱟᱞᱟᱣᱮᱱᱟᱭ᱾ ᱪᱷᱩᱨᱤ ᱡᱩᱞᱩᱯ ᱦᱟᱱᱴᱟᱨ ᱢᱮᱱᱛᱮ ᱟᱨ ᱚᱠᱚᱭ ᱵᱟᱠᱚ ᱦᱚᱦᱚ ᱵᱚᱱᱟ᱾ ᱜᱚᱲᱚᱢ ᱦᱟᱲᱟᱢ ᱜᱚᱲᱚᱢ ᱵᱩᱰᱷᱤ ᱥᱟᱞᱟᱜ ᱦᱚᱸ ᱵᱟᱠᱚ ᱧᱮᱯᱮᱞ ᱦᱚᱪᱚᱣᱟᱭ ᱠᱟᱱᱟ᱾ ᱢᱤᱫᱴᱟᱝ ᱵᱚᱱ ᱠᱟᱹᱢᱤ ᱞᱮᱠᱷᱟᱱ ᱵᱟᱝ ᱜᱟᱱᱚᱜᱼᱟ? ᱪᱮᱫ? ᱟᱸᱡᱚᱢ ᱯᱮ᱾ ᱜᱚᱲᱚᱢ ᱦᱟᱲᱟᱢ, ᱟᱢ ᱜᱚᱲᱚᱢ ᱵᱩᱲᱦᱤ ᱥᱟᱞᱟᱜ ᱮᱢ ᱨᱚᱯᱚᱲᱟ? ᱵᱟᱝ ᱟᱭᱟ, ᱟᱢ ᱟᱭᱳ ᱮᱜᱮᱨᱟ᱾ ᱫᱷᱩᱨ, ᱩᱱᱤ ᱵᱟᱭ ᱮᱜᱮᱨᱟᱭ᱾ ᱟᱞᱮ ᱫᱟᱨᱩᱣᱟᱱ ᱞᱮᱠᱟ ᱛᱟᱦᱮᱱᱟᱞᱮ᱾ ᱟᱸᱡᱚᱢ ᱢᱮ᱾ ᱜᱚᱲᱚᱢ ᱦᱟᱲᱟᱢ᱾ ᱢᱤᱫᱴᱟᱝ ᱥᱤᱴᱤᱢ ᱟᱸᱡᱚᱢ ᱞᱮᱠᱷᱟᱱ ᱥᱮᱱᱚᱜ ᱢᱮ, ᱟᱨ ᱵᱟᱨᱭᱟ ᱥᱤᱴᱤᱢ ᱟᱸᱡᱚᱢ ᱞᱮᱠᱷᱟᱱ ᱫᱚ ᱨᱩᱣᱟᱹᱲ ᱦᱤᱡᱩᱜ ᱢᱮ᱾ ᱢᱚᱱᱮ ᱢᱮ, ᱚᱠᱚᱭ ᱪᱚᱠᱚ ᱦᱤᱡᱩᱜ ᱠᱟᱱᱟ᱾ ᱵᱟᱝ, ᱵᱟᱝ, ᱜᱚᱲᱚᱢ᱾ ᱤᱧ ᱫᱚ ᱟᱹᱰᱤ ᱡᱳᱨᱤᱧ ᱵᱚᱛᱚᱨᱚᱜ ᱠᱟᱱᱟ᱾ ᱟᱢ ᱟᱭᱳ ᱵᱟᱲᱟᱭ ᱞᱮᱠᱷᱟᱱᱮ ᱟᱹᱰᱤ ᱡᱳᱨᱮ ᱮᱜᱮᱨᱟ᱾ ᱪᱟᱞᱟᱜ ᱢᱮ, ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱞᱚᱜᱚᱱ᱾ ᱪᱟᱞᱟᱜ ᱢᱮᱥᱮ᱾ ᱪᱮᱫ ᱞᱮᱠᱟ ᱢᱮᱱᱟᱢᱟ ᱥᱩᱯᱨᱚᱵᱷᱟ? ᱵᱷᱟᱹᱜᱤ, ᱟᱹᱰᱤ ᱵᱷᱟᱹᱜᱤ᱾ ᱟᱢᱟᱜ ᱪᱮᱦᱨᱟ ᱢᱟᱧ ᱧᱮᱞᱮᱫ ᱜᱚᱥᱚ ᱪᱟᱵᱟ ᱟᱠᱟᱱᱟ᱾ ᱤᱧ ᱞᱟᱹᱜᱤᱫ ᱫᱚ ᱵᱟᱹᱧ ᱩᱭᱦᱟᱹᱨᱮᱜᱼᱟ ᱜᱚ᱾ ᱤᱥᱤᱱ ᱞᱟᱹᱜᱤᱫ ᱛᱮ ᱟᱹᱰᱤ ᱠᱚᱥᱴᱚᱧ ᱵᱩᱡᱷᱟᱹᱣᱟ᱾ ᱩᱱᱠᱩ ᱟᱢ ᱠᱷᱩᱵ ᱠᱚ ᱠᱷᱟᱴᱟᱣᱮᱫ ᱢᱮᱭᱟ᱾ ᱡᱚᱢᱟᱜ ᱠᱚ ᱵᱟᱠᱚ ᱮᱢᱟᱢ ᱠᱟᱱᱟ ᱵᱟᱥᱮ? ᱥᱩᱯᱨᱚᱵᱷᱟ, ᱡᱤᱭᱚᱱ ᱨᱮᱱᱟᱜ ᱮᱞᱠᱷᱟᱧ ᱞᱮᱠᱷᱟ ᱞᱮᱫ ᱢᱤᱫᱴᱟᱝ ᱥᱩᱠ ᱜᱷᱟᱨᱚᱸᱡᱽ ᱞᱟᱹᱜᱤᱫ᱾ ᱵᱟᱹᱧ ᱵᱩᱡᱷᱟᱹᱣ ᱫᱟᱲᱮ ᱠᱟᱣᱟ ᱞᱮᱠᱷᱟ ᱨᱮ ᱚᱠᱟ ᱨᱮᱪᱚ ᱢᱤᱫᱴᱟᱝ ᱮᱛᱚᱢ ᱦᱚᱴᱚ ᱠᱟᱜᱼᱟ᱾ ᱚᱱᱟ ᱮᱛᱚᱢ ᱴᱷᱟᱶ ᱨᱮ ᱟᱞᱟᱝ ᱨᱮᱱ ᱦᱚᱯᱚᱱ ᱠᱤᱢᱤᱱ ᱛᱮᱦᱮᱧ ᱥᱟᱦᱮᱵ ᱵᱤᱵᱤ᱾ ᱟᱢ ᱟᱨ ᱤᱧ ᱜᱩᱞᱟᱢ᱾ ᱟᱞᱟᱝ ᱨᱮᱱ ᱦᱚᱯᱚᱱ ᱠᱤᱢᱤᱱ, ᱳᱦ, ᱟᱢ ᱦᱚᱸ ᱤᱧ ᱵᱟᱹᱭᱨᱤ ᱠᱚ ᱵᱮᱱᱟᱣ ᱠᱮᱫ ᱢᱮᱭᱟ᱾ ᱵᱟᱲᱟᱭᱟᱢ, ᱵᱤᱡᱚᱭ ᱚᱯᱷᱤᱥ ᱛᱮ ᱪᱟᱞᱟᱜ ᱡᱚᱠᱷᱟ ᱟᱫᱚ ᱵᱟᱭ ᱞᱟᱹᱭ ᱦᱚᱴᱚᱧ ᱜᱮᱭᱟ, ᱭᱳᱧ ᱦᱤᱡᱩᱜ ᱠᱟᱱᱟ᱾ ᱢᱤᱫ ᱫᱷᱟᱣ ᱦᱚᱸ ᱵᱟᱭ ᱠᱩᱞᱤᱧᱟ, ᱭᱳ, ᱟᱢ ᱪᱮᱫ ᱞᱮᱠᱟ ᱢᱮᱱᱟᱢᱟ ᱢᱮᱱᱛᱮ᱾ ᱡᱷᱚᱛᱚ ᱠᱚ ᱮᱴᱟᱜ ᱪᱟᱵᱟ ᱟᱠᱟᱱᱟ, ᱥᱩᱯᱨᱚᱵᱷᱟ᱾ ᱡᱷᱚᱛᱚ ᱠᱚ ᱮᱴᱟᱜ ᱪᱟᱵᱟ ᱟᱠᱟᱱᱟ᱾ ᱪᱟᱞᱟᱜ ᱢᱮ, ᱪᱟᱞᱟᱜ ᱢᱮ᱾ ᱚᱠᱚᱭ ᱪᱚᱠᱚ ᱦᱤᱡᱩᱜ ᱠᱟᱱᱟ ᱯᱟᱞᱮ᱾ ᱱᱤᱛᱚᱜ ᱫᱚ ᱟᱢ ᱪᱟᱞᱟᱜ ᱢᱮ ᱫᱩ᱾ ᱪᱮᱫ ᱵᱮᱯᱟᱨ? ᱱᱩᱱᱟᱹᱜ ᱧᱤᱫᱟᱹ ᱟᱹᱵᱤᱱ ᱱᱚᱰᱮ? ᱚᱲᱟᱜ ᱨᱮ ᱠᱩᱢᱵᱽᱲᱩ ᱠᱚ ᱦᱤᱡᱩᱜ ᱜᱮᱭᱟ ᱛᱚ, ᱚᱱᱟ ᱠᱷᱟᱹᱛᱤᱨ ᱞᱤᱧ ᱦᱚᱨᱦᱚᱭᱮᱫ ᱛᱟᱦᱮᱸᱫ᱾ ᱟᱹᱰᱤ ᱜᱷᱟᱹᱲᱤᱡ ᱤᱧ ᱡᱟᱹᱯᱤᱫ ᱟᱠᱟᱫᱼᱟ᱾ ᱱᱤᱛᱚᱜ ᱟᱢ ᱦᱚᱨᱦᱚᱭ ᱢᱮ, ᱟᱹᱞᱤᱧ ᱞᱤᱧ ᱡᱟᱹᱯᱤᱫ ᱞᱮᱜᱮ᱾ ᱪᱚᱞᱚ᱾